ᱛᱚᱵᱮ ᱵᱟᱦᱨᱮ ᱨᱮ ᱟᱭᱳ ᱦᱚᱲ ᱠᱚ, ᱵᱤᱴᱤ ᱠᱚ, ᱦᱟᱺᱰᱤ ᱫᱚ ᱟᱞᱚᱯᱮ ᱦᱟᱴᱟ᱾ ᱦᱟᱺᱰᱤ ᱫᱚ ᱦᱟᱴ ᱨᱮᱭᱟᱜ ᱫᱚ ᱵᱟᱝ ᱠᱟᱱᱟ, ᱚᱱᱟ ᱫᱚ ᱟᱵᱚ ᱫᱚ ᱵᱚᱸᱜᱟᱜ ᱨᱮᱭᱟᱜ ᱡᱤᱱᱤᱥ ᱠᱟᱱᱟ᱾ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱡᱟᱦᱟᱸ ᱡᱷᱟᱨ ᱦᱟᱺᱰᱤ, ᱛᱟᱝ ᱦᱟᱺᱰᱤ, ᱡᱷᱟᱨ ᱫᱟᱜ, ᱛᱟᱯᱟᱝ ᱫᱟᱜ ᱵᱚᱸᱜᱟᱜ ᱞᱟᱹᱜᱤᱫ ᱜᱮ, ᱵᱚᱸᱜᱟᱜ ᱡᱚᱠᱷᱚᱱ, ᱵᱩᱨᱩᱜ ᱡᱚᱠᱷᱚᱱ, ᱵᱤᱦᱟ ᱨᱮ, ᱵᱷᱟᱸᱰᱟᱱ ᱨᱮ, ᱞᱩᱛᱩᱨ ᱯᱟᱹᱴᱤ ᱨᱮ, ᱮᱢᱟᱱ ᱛᱮᱭᱟᱜ ᱡᱮᱛᱮᱭᱟᱜ ᱨᱮ, ᱠᱟᱡᱽ ᱠᱟᱢᱟᱱ ᱨᱮ, ᱚᱱᱟ ᱫᱚ ᱦᱟᱺᱰᱤ ᱵᱚᱱ ᱵᱚᱸᱜᱟᱜ ᱠᱟᱱᱟ, ᱚᱱᱟ ᱫᱚ ᱵᱚᱸᱜᱟ ᱠᱟᱱᱟ᱾ ᱚᱱᱟ ᱵᱟᱠᱷᱨᱟ, ᱚᱦᱚ, ᱚᱱᱟ ᱵᱟᱠᱷᱨᱟ ᱚᱱᱚᱬᱦᱮ ᱫᱚᱧ ᱦᱤᱲᱤᱧ ᱜᱚᱫ ᱠᱮᱜᱼᱟ, ᱦᱟᱺᱰᱤ ᱨᱮᱭᱟᱜ ᱫᱚ᱾ ᱦᱟᱺᱰᱤ ᱵᱟᱠᱷᱨᱟ ᱚᱱᱚᱬᱦᱮ ᱵᱟᱨ ᱞᱟᱭᱤᱱ ᱨᱮᱭᱟᱜ ᱢᱮᱱᱟᱜᱼᱟ᱾ ᱠᱟᱹᱴᱤᱡ ᱛᱟᱞᱟᱝ ᱧᱩ ᱫᱚ ᱦᱩᱱᱟᱹᱢ ᱦᱟᱺᱰᱤ ᱠᱟᱱᱟ ᱨᱟᱱ, ᱠᱟᱹᱴᱤᱡ ᱛᱟᱞᱟᱝ ᱧᱩ ᱫᱚ ᱦᱩᱱᱟᱹᱢ ᱦᱟᱺᱰᱤ ᱠᱟᱱᱟ ᱨᱟᱱ, ᱫᱷᱚᱨᱚᱢ ᱨᱮᱭᱟᱜ ᱦᱟᱺᱰᱤ ᱵᱚᱭᱦᱟ ᱧᱩ ᱜᱮ ᱵᱟᱵᱚᱱ ᱜᱟᱱ᱾ ᱢᱟᱱᱮ ᱦᱤᱥᱟᱹᱵ ᱠᱷᱚᱱᱟᱜ ᱡᱟᱹᱥᱛᱤ ᱵᱚᱭᱦᱟ ᱪᱟᱣᱞᱮ ᱵᱟᱵᱚᱱ ᱦᱟᱺᱰᱤ, ᱟᱨ ᱧᱩᱛᱮ ᱵᱩᱵᱩᱞ ᱠᱟᱱᱟ ᱵᱚᱭᱦᱟ ᱪᱟᱣᱞᱮ ᱫᱚᱵᱚᱱ ᱢᱟᱹᱰᱤ, ᱢᱟᱹᱰᱤ ᱫᱟᱜ ᱢᱟᱹᱰᱤ᱾ ᱦᱤᱥᱟᱹᱵ ᱠᱷᱚᱱᱟᱜ ᱡᱟᱹᱥᱛᱤ ᱵᱚᱭᱦᱟ ᱪᱟᱣᱞᱮ ᱵᱟᱵᱚᱱ ᱦᱟᱺᱰᱤ, ᱟᱨ ᱧᱩᱛᱮ ᱵᱩᱵᱩᱞ ᱠᱟᱱᱟ ᱵᱚᱭᱦᱟ ᱪᱟᱣᱞᱮ ᱫᱚᱵᱚᱱ ᱢᱟᱹᱰᱤ᱾ ᱯᱚᱨᱚᱵᱽ ᱯᱩᱱᱟᱹᱭ ᱵᱚᱸᱜᱟ ᱨᱮᱜᱮ ᱦᱟᱺᱰᱤ ᱫᱚᱵᱚᱱ ᱵᱚᱸᱜᱟᱭ, ᱦᱟᱺᱰᱤ ᱫᱚᱨᱭᱟ ᱨᱮᱫᱚ ᱵᱚᱭᱦᱟ ᱡᱟᱹᱛᱤ ᱵᱟᱵᱚᱱ ᱰᱷᱚᱸᱜᱟᱭ, ᱦᱟᱺᱰᱤ ᱫᱚᱨᱭᱟ ᱨᱮᱫᱚ ᱵᱚᱭᱦᱟ ᱡᱟᱹᱛᱤ ᱵᱟᱵᱚᱱ ᱰᱷᱚᱸᱜᱟᱭ᱾ ᱢᱟ ᱚᱱᱟ ᱦᱟᱺᱰᱤ ᱨᱮᱭᱟᱜ ᱦᱚᱸ ᱠᱚᱵᱤᱛᱟ᱾ ᱢᱟ ᱱᱤᱭᱟᱹ ᱢᱮᱱ ᱠᱟᱛᱮ ᱢᱟ ᱡᱚᱦᱟᱨ᱾